ᱜᱚᱢᱠᱮ ᱫᱟ? ᱦᱮᱸ᱾ ᱪᱮᱫ ᱮᱢ ᱦᱚᱦᱚ ᱫᱤᱧ ᱛᱟᱦᱮᱸᱫ? ᱪᱮᱫ ᱤᱧ ᱦᱚᱦᱚᱣᱟᱫ ᱢᱮ ᱛᱟᱦᱮᱸᱫ ᱵᱟ? ᱦᱳᱭ᱾ ᱠᱟᱛᱷᱟ ᱫᱚ ᱛᱟᱦᱮᱸ ᱠᱟᱱ ᱜᱮᱭᱟ ᱟᱹᱰᱤ ᱢᱟᱨᱟᱝ ᱠᱟᱛᱷᱟ᱾ ᱪᱮᱫ ᱠᱟᱛᱷᱟ? ᱠᱟᱛᱷᱟ ᱪᱮᱫ ᱤᱧ ᱞᱟᱹᱭᱟ? ᱢᱟᱱᱮ ᱦᱟᱱᱮ ᱡᱚ, ᱦᱟᱱᱮ ᱞᱟᱝ ᱧᱮᱯᱮᱞ ᱞᱮᱱ ᱫᱚ᱾ ᱦᱚᱸ᱾ ᱨᱚᱯᱚᱲ ᱞᱮᱱᱟ ᱞᱟᱝ ᱯᱷᱟᱥᱴ ᱴᱟᱭᱤᱢ᱾ ᱦᱚᱸ᱾ ᱢᱳᱵᱟᱭᱤᱞ ᱱᱚᱢᱵᱚᱨ ᱠᱚᱢ ᱮᱢᱟᱫᱤᱧ ᱛᱟᱦᱮᱸᱫ᱾ ᱦᱚᱸ᱾ ᱟᱫᱚ ᱛᱟᱞᱟᱨᱮ ᱯᱷᱳᱱ ᱦᱚᱸᱧ ᱯᱷᱳᱱᱟᱫ ᱢᱮ ᱛᱟᱦᱮᱸᱫ᱾ ᱥᱩᱠ ᱫᱩᱠᱤᱧ ᱠᱩᱞᱤ ᱞᱮᱫ ᱢᱮᱭᱟ᱾ ᱦᱳᱭ᱾ ᱟᱪᱪᱷᱟ, ᱡᱟᱦᱟᱸ ᱛᱤᱥ ᱠᱷᱚᱡ ᱤᱧ ᱥᱟᱞᱟᱜ ᱮᱢ ᱧᱮᱯᱮᱞ ᱟᱠᱟᱱᱟ, ᱤᱱ ᱦᱤᱞᱳᱜ ᱠᱷᱚᱡ ᱠᱳᱱᱳ ᱮᱴᱠᱮᱴᱚᱬᱮ ᱱᱚᱣᱟ ᱠᱚᱞᱮᱡᱽ ᱨᱮᱢ ᱵᱩᱡᱷᱟᱹᱣᱮᱫᱼᱟ? ᱵᱟᱝᱟ᱾ ᱴᱳᱴᱟᱞ ᱵᱟᱝᱟ? ᱴᱳᱴᱟᱞ ᱜᱮ ᱵᱟᱝ᱾ ᱚᱱᱟᱜᱮ ᱪᱤᱱᱦᱟᱹᱯ ᱨᱮᱱᱟᱜ ᱢᱟᱱᱮ ᱞᱟᱵᱷ ᱫᱚ, ᱵᱩᱡᱷᱟᱹᱣ ᱥᱮ? ᱟᱪᱪᱷᱟ᱾ ᱮᱴᱠᱮᱴᱚᱬᱮ ᱜᱮ ᱵᱟᱝ ᱵᱩᱡᱷᱟᱹᱜᱼᱟ᱾ ᱢᱟᱱᱮ ᱡᱟᱦᱟᱸ ᱛᱤᱱᱟᱹᱜ ᱮᱴᱠᱮᱴᱚᱬᱮ ᱵᱩᱡᱷᱟᱹᱜ ᱨᱮᱦᱚᱸ ᱡᱷᱚᱛᱚ ᱯᱨᱚᱵᱞᱮᱢ ᱤᱧᱤᱧ ᱥᱚᱞᱵᱷᱟ ᱥᱮ᱾ ᱟᱨ ᱚᱠᱚᱭ ᱮᱴᱠᱮᱴᱚᱬᱮ ᱢᱮᱭᱟ, ᱡᱟᱦᱟᱸᱭ ᱮᱴᱠᱮᱴᱚᱬᱮ ᱢᱮᱭᱟ, ᱚᱱᱟ ᱠᱟᱛᱷᱟ ᱢᱟ ᱤᱧᱤᱧ ᱞᱟᱹᱭ ᱥᱚᱫᱚᱨ ᱧᱟᱢ᱾ ᱤᱱᱟᱹ ᱠᱷᱟᱱ ᱜᱮᱛᱚ ᱩᱱᱤᱭᱟᱜ ᱠᱟᱛᱷᱟ ᱢᱟ ᱤᱧᱤᱧ ᱵᱩᱡᱷᱟᱹᱣ᱾ ᱦᱚᱸ᱾ ᱚᱱᱟᱜᱮ ᱠᱟᱛᱷᱟ ᱫᱚ, ᱢᱟᱱᱮ ᱴᱷᱤᱠ ᱴᱷᱟᱠ ᱜᱮᱭᱟ ᱡᱚᱛᱚ᱾ ᱦᱚᱸ, ᱡᱚᱛᱚ ᱴᱷᱤᱠ ᱜᱮᱭᱟ᱾ ᱟᱫᱚ ᱞᱚᱜᱚᱱᱚᱜ ᱠᱟᱱᱟ, ᱠᱞᱟᱥ ᱥᱮᱱ ᱮᱢ ᱪᱟᱞᱟᱣ ᱠᱚᱜᱼᱟ ᱥᱮ? ᱦᱳᱭ᱾ ᱦᱮᱸ? ᱦᱳᱭ᱾ ᱴᱷᱤᱠ ᱜᱮᱭᱟ, ᱠᱞᱟᱥ ᱫᱚ ᱫᱤᱱ ᱜᱮᱢ ᱠᱞᱟᱥ ᱮᱜᱼᱟ, ᱟᱫᱚ ᱛᱮᱦᱮᱧ ᱠᱟᱹᱴᱤᱡ ᱞᱮᱴ ᱨᱮᱢ ᱵᱤᱞᱚᱢ ᱠᱟᱛᱮᱢ ᱥᱮᱱᱚᱜ ᱨᱮᱦᱚᱸ ᱴᱷᱤᱠ ᱜᱮᱭᱟ, ᱚᱱᱟ ᱫᱚ ᱪᱮᱫ ᱦᱚᱸ ᱵᱟᱝ, ᱡᱚᱛᱚ ᱞᱮᱠᱪᱟᱨ ᱠᱚ ᱡᱚᱛᱚ ᱠᱚ ᱴᱷᱤᱠᱟᱹ ᱠᱟᱹᱛᱤᱧᱟ, ᱵᱩᱡᱷᱟᱹᱣ ᱥᱮ? ᱟᱪᱪᱷᱟ, ᱟᱪᱪᱷᱟ᱾ ᱵᱟᱦᱨᱮ ᱥᱴᱩᱰᱮᱱᱴ ᱥᱮ᱾ ᱟᱫᱚ ᱩᱱᱠᱩ ᱤᱧᱟᱹᱜ ᱧᱩᱛᱩᱢᱮᱢ ᱞᱟᱹᱭ ᱟᱠᱚ ᱠᱷᱟᱱ ᱜᱮ ᱪᱮᱫ ᱦᱚᱸ ᱟᱫᱚ ᱵᱟᱠᱚ ᱞᱟᱹᱭᱟ, ᱵᱩᱡᱷᱟᱹᱣ? ᱟᱪᱪᱷᱟ᱾ ᱠᱟᱛᱷᱟᱴᱟ ᱢᱟᱱᱮ ᱪᱮᱫ, ᱟᱫᱚ ᱞᱚᱜᱚᱱᱚᱜ ᱠᱟᱱᱟᱢ ᱡᱚᱠᱷᱚᱱ, ᱢᱤᱫᱴᱟᱝ ᱠᱟᱛᱷᱟ ᱞᱟᱹᱭ ᱨᱮᱱᱟᱜ ᱛᱟᱦᱮᱸ ᱠᱟᱱᱟ᱾ ᱦᱚᱸ, ᱪᱮᱫ ᱠᱟᱛᱷᱟ? ᱞᱟᱹᱭ ᱢᱮ᱾ ᱱᱚᱣᱟ ᱫᱚ ᱦᱟᱸᱜ ᱫᱚᱥᱟᱨ ᱧᱮᱯᱮᱞ ᱛᱟᱞᱟᱝ᱾ ᱥᱮ ᱵᱟᱝ? ᱦᱳᱭ᱾ ᱯᱷᱳᱱ ᱛᱮ ᱢᱟ ᱢᱤᱫ ᱫᱷᱟᱣ ᱞᱟᱝ ᱨᱚᱯᱚᱲ ᱟᱠᱟᱱᱟ᱾ ᱦᱚᱸ᱾ ᱫᱚᱥᱟᱨ ᱧᱮᱯᱮᱞ ᱢᱮᱱ ᱫᱚ, ᱢᱟᱱᱮ ᱟᱞᱟᱝ, ᱡᱮ ᱟᱞᱟᱝ ᱵᱷᱤᱛᱤᱨ ᱨᱮ ᱚᱱᱮ ᱡᱮ ᱪᱤᱱᱦᱟᱹᱯ ᱦᱩᱭ ᱟᱠᱟᱱ ᱫᱚ, ᱡᱮ ᱱᱤᱛ ᱢᱟ ᱠᱟᱹᱴᱤᱡ ᱢᱟᱨᱮ ᱢᱟᱨᱮᱢ ᱧᱮᱞ ᱴᱷᱤᱠᱟᱹᱧ ᱠᱟᱱᱟ, ᱢᱟᱨᱮ ᱧᱚᱜ ᱦᱚᱲ᱾ ᱠᱚᱝᱠᱟ ᱴᱷᱤᱠᱟᱹ ᱠᱮᱜ ᱟᱢ ᱧᱩᱛᱩᱢ ᱠᱚ, ᱦᱮᱸ? ᱟᱨ ᱟᱢ ᱢᱟ ᱥᱟᱨᱚᱢ ᱞᱟᱹᱭ ᱟᱹᱫᱤᱧ ᱛᱟᱦᱮᱸᱫ᱾ ᱦᱳᱭ᱾ ᱧᱩᱛᱩᱢ ᱠᱚᱧ ᱴᱷᱤᱠᱟᱹ ᱠᱮᱜᱼᱟ, ᱢᱟᱱᱮ ᱱᱤᱛ ᱫᱚᱞᱟᱝ ᱪᱤᱱᱦᱟᱹᱯ ᱮᱱᱟ᱾ ᱟᱪᱪᱷᱟ᱾ ᱵᱩᱡᱷᱟᱹᱣ ᱥᱮ? ᱱᱤᱛ ᱫᱚ ᱦᱟᱹᱱᱤ ᱡᱮ ᱦᱚᱲᱮ ᱪᱟᱞᱟᱜ ᱠᱟᱱᱟ, ᱩᱱᱤᱢ ᱴᱷᱤᱠᱟᱹ ᱠᱮᱫᱮᱭᱟ? ᱵᱟᱢ ᱴᱷᱤᱠᱟᱹ ᱠᱮᱫᱮᱭᱟ? ᱵᱟᱝ᱾ ᱪᱮᱫ ᱛᱟᱭ ᱪᱚᱝ ᱧᱩᱛᱩᱢ? ᱵᱟᱢ ᱴᱷᱤᱠᱟᱹᱭᱟ, ᱩᱱᱤ ᱫᱚ ᱟᱹᱣᱨᱤ ᱨᱚᱯᱚᱲᱟᱭ ᱥᱮ᱾ ᱤᱧ ᱫᱩᱧ ᱨᱚᱯᱚᱲᱮᱱᱟ, ᱢᱟᱨᱮᱭᱮᱱᱟᱹᱧ᱾ ᱦᱳᱭ, ᱦᱳᱭ᱾ ᱮᱠᱫᱚᱢ ᱴᱷᱤᱠᱟᱹ ᱠᱤᱫᱤᱧᱟ᱾ ᱠᱟᱛᱷᱟᱴᱟ ᱦᱩᱭᱩᱜ ᱠᱟᱱᱟ, ᱢᱟᱱᱮ, ᱟᱫᱚ ᱱᱚᱜᱼᱚᱭ ᱡᱮ ᱟᱞᱟᱝᱟᱜ ᱥᱟᱹᱜᱟᱹᱭ, ᱟᱞᱟᱝ ᱵᱷᱤᱛᱤᱨ ᱨᱮ, ᱱᱚᱣᱟ ᱥᱟᱹᱜᱟᱹᱭᱴᱟ ᱟᱫᱚ ᱱᱚᱝᱠᱟ ᱜᱮ ᱛᱟᱦᱮᱱᱟ ᱥᱮ ᱢᱟᱲᱟᱝ ᱥᱮᱫ ᱞᱟᱝ ᱢᱟᱲᱟᱝᱟ? ᱥᱟᱹᱜᱟᱹᱭ? ᱢᱟᱱᱮ ᱥᱟᱹᱜᱟᱹᱭ, ᱱᱚᱜᱼᱚᱭ ᱡᱮ ᱟᱞᱟᱝ ᱵᱷᱤᱛᱤᱨ ᱨᱮ ᱡᱮ ᱪᱤᱱᱦᱟᱹᱯ, ᱟᱞᱟᱝ ᱵᱷᱤᱛᱤᱨ ᱨᱮ ᱡᱮ ᱚᱠᱟ ᱩᱯᱨᱩᱢᱴᱟ ᱦᱩᱭ ᱟᱠᱟᱱ ᱫᱚ, ᱢᱤᱫᱴᱮᱱ ᱡᱟᱦᱟᱱᱟᱜ ᱜᱮ ᱦᱟᱸᱜ ᱥᱟᱹᱜᱟᱹᱭ ᱢᱟ ᱦᱩᱭ ᱟᱠᱟᱱᱟ᱾ ᱤᱧ ᱡᱟᱦᱟᱸ ᱞᱮᱠᱟᱢ ᱢᱤᱛᱟᱹᱧ ᱠᱟᱱᱟ, ᱫᱷᱚᱨᱚ ᱡᱮ ᱠᱚᱝᱠᱟ ᱫᱟ, ᱚᱱᱮ ᱡᱮ ᱟᱢ ᱢᱮᱛᱟᱢ ᱠᱟᱹᱱᱟᱹᱧ ᱡᱟᱦᱟᱸ ᱞᱮᱠᱟ ᱥᱟᱨᱚ, ᱢᱟᱱᱮ ᱢᱤᱫᱴᱮᱱ ᱚᱱᱮ ᱡᱮᱧ ᱦᱚᱦᱚᱣᱟᱢ ᱠᱟᱱ ᱫᱚ, ᱚᱱᱮ ᱡᱮ ᱫᱩᱞᱟᱹᱲ ᱛᱤᱧ ᱦᱚᱦᱚᱣᱟᱢ ᱠᱟᱱ ᱫᱚ ᱡᱟᱦᱟᱸ, ᱚᱱᱮ ᱡᱮ ᱟᱞᱟᱝ ᱵᱷᱤᱛᱤᱨ ᱨᱮ ᱚᱠᱟ ᱡᱮ ᱫᱩᱞᱟᱹᱲ ᱛᱮ ᱦᱚᱦᱚ ᱦᱚᱯᱚᱦᱚ ᱡᱮ ᱚᱱᱮ ᱡᱮ ᱦᱩᱭᱩᱜ ᱠᱟᱱ ᱫᱚ, ᱚᱱᱟ ᱡᱤᱱᱤᱥᱴᱟ ᱢᱟᱲᱟᱝ ᱥᱮᱫ ᱞᱟᱝ ᱢᱟᱲᱟᱝᱟ ᱥᱮ ᱱᱚᱰᱮ ᱜᱮᱞᱟᱝ ᱟᱠᱚᱴᱟ? ᱚᱱᱟ ᱠᱟᱛᱷᱟ ᱵᱟᱲᱟᱭ ᱥᱟᱱᱟᱧ ᱠᱟᱱᱟ᱾ ᱥᱟᱹᱜᱟᱹᱭ ᱠᱟᱛᱷᱟᱢ ᱞᱟᱹᱭᱮᱜᱼᱟ? ᱢᱟᱱᱮ ᱵᱟᱢ ᱵᱩᱡᱷᱟᱹᱣᱮᱫᱼᱟ ᱥᱮ? ᱢᱟᱱᱮ, ᱦᱳᱭ, ᱱᱚᱜᱼᱚᱭ ᱡᱤᱱᱛᱤ ᱢᱮᱱᱟᱜ ᱠᱚᱫᱚ ᱚᱱᱟ ᱠᱚᱢᱟ ᱢᱮᱱᱟᱜ ᱜᱮᱭᱟ᱾ ᱦᱳᱭ, ᱚᱱᱟ ᱢᱟ ᱢᱮᱱᱟᱜᱼᱟ᱾ ᱟᱫᱚ ᱥᱤᱫᱷᱟᱹ ᱠᱟᱛᱷᱟ ᱞᱟᱹᱭ ᱞᱮᱠᱷᱟᱱ ᱫᱚ, ᱱᱚᱜᱼᱚᱭ, ᱦᱮᱸ, ᱥᱟᱨᱚ, ᱟᱢ ᱦᱚᱸ ᱥᱟᱨᱚ ᱠᱟᱱᱟᱢ, ᱢᱟᱱᱮ ᱤᱧ ᱦᱚᱸ ᱠᱚᱝᱠᱟ ᱠᱟᱹᱱᱟᱹᱧ᱾ ᱠᱚᱝᱠᱟ ᱥᱟᱨᱚ ᱫᱚ ᱡᱷᱚᱛᱚ ᱦᱚᱲᱟᱜ ᱧᱩᱛᱩᱢ ᱫᱚ ᱵᱟᱹᱱᱩᱜᱼᱟ᱾ ᱟᱞᱟᱝ ᱵᱟᱨ ᱦᱚᱲᱟᱜ ᱧᱩᱛᱩᱢ ᱜᱮ ᱱᱚᱣᱟ ᱠᱚᱞᱮᱡᱽ ᱨᱮᱫᱚ᱾ ᱟᱪᱪᱷᱟ᱾ ᱢᱟᱱᱮ ᱟᱞᱟᱝ ᱢᱤᱫᱴᱮᱱ ᱱᱚᱝᱠᱟ ᱞᱟᱝ ᱠᱟᱹᱢᱤᱭᱟ, ᱟᱪᱪᱷᱟ᱾ ᱠᱚᱞᱮᱡᱽ ᱨᱮ ᱚᱱᱟ ᱠᱟᱸᱛ ᱠᱚᱨᱮ ᱟᱞᱟᱝᱟᱜ ᱧᱩᱛᱩᱢ ᱚᱞᱚᱜ ᱢᱟ᱾ ᱪᱮᱫ ᱠᱷᱟᱹᱛᱤᱨ? ᱢᱟᱱᱮ ᱫᱚ ᱥᱤᱫᱷᱟᱹ ᱠᱟᱛᱷᱟ ᱞᱟᱹᱭ ᱞᱮᱠᱷᱟᱱ ᱫᱚ, ᱡᱮ ᱠᱷᱟᱨᱟᱯ ᱟᱞᱚᱢ ᱵᱷᱟᱹᱵᱤᱭᱟ᱾ ᱟᱪᱪᱷᱟ᱾ ᱡᱮ ᱥᱟᱨᱚ, ᱠᱚᱝᱠᱟ ᱯᱟᱥᱴᱟ ᱛᱮ ᱞᱟᱹᱭᱮᱜᱼᱟᱭ, ᱥᱟᱨᱚᱭ ᱢᱮᱛᱟᱭ ᱠᱟᱱᱟ, "I love you." ᱢᱟᱱᱮ, ᱟᱵᱮ ᱠᱟᱛᱷᱟ ᱫᱚ ᱦᱩᱭᱩᱜ ᱠᱟᱱᱟ, ᱢᱟᱱᱮ, ᱠᱚᱝᱠᱟ ᱢᱤᱫ ᱦᱚᱲ, ᱥᱟᱨᱚ ᱢᱤᱫ ᱦᱚᱲ, ᱠᱩᱲᱤ ᱠᱟᱱᱟᱭ ᱦᱟᱸᱜ, ᱠᱚᱝᱠᱟ ᱫᱚ ᱠᱚᱲᱟ, ᱡᱮ ᱩᱱᱤ ᱢᱮᱛᱟᱭ ᱠᱟᱱᱟᱭ ᱥᱟᱨᱚ ᱡᱮ, "I love you." ᱢᱟᱱᱮ ᱫᱚ ᱥᱤᱫᱷᱟᱹ ᱠᱟᱛᱷᱟ ᱞᱟᱹᱭ ᱞᱮᱠᱷᱟᱱ, ᱢᱟᱱᱮ, ᱤᱧ ᱠᱚᱝᱠᱟ, ᱟᱢ ᱦᱟᱸᱜ ᱥᱟᱨᱚ, ᱢᱟᱱᱮ, ᱟᱢ ᱫᱚ ᱤᱧ ᱯᱟᱥᱴᱟ ᱛᱮ I love you, ᱢᱟᱱᱮ, ᱟᱹᱰᱤ ᱡᱳᱨᱤᱧ ᱠᱩᱥᱤᱭᱟᱢ ᱠᱟᱱᱟ, ᱟᱹᱰᱤ ᱡᱳᱨᱤᱧ ᱫᱩᱞᱟᱹᱲᱟᱢ ᱠᱟᱱᱟ, ᱟᱹᱰᱤ ᱡᱳᱨᱤᱧ ᱥᱤᱵᱤᱞᱟᱢ ᱠᱟᱱᱟ᱾ ᱛᱟᱨ ᱢᱟᱱᱮ ᱟᱢ ᱤᱧᱮᱢ ᱥᱤᱵᱤᱞᱤᱧ ᱠᱟᱱᱟ? ᱦᱳᱭ, ᱦᱳᱭ, ᱦᱳᱭ᱾ ᱟᱹᱰᱤ ᱚᱱᱟ ᱠᱟᱛᱷᱟ ᱜᱮ ᱩᱱᱟᱹᱜ ᱟᱹᱪᱩᱨ ᱠᱟᱛᱮᱢ ᱞᱟᱹᱭᱟᱹᱧ ᱠᱟᱱᱟ? ᱟᱫᱚ ᱢᱟᱱᱮ ᱯᱷᱟᱥᱴ ᱴᱟᱭᱤᱢ ᱡᱚᱠᱷᱚᱱ ᱦᱟᱸᱜ ᱞᱟᱹᱭ ᱦᱩᱭᱩᱜ ᱠᱟᱱᱟ, ᱢᱟᱱᱮ ᱵᱩᱡᱷᱟᱹᱣᱟᱢ ᱵᱟᱢ ᱵᱩᱡᱷᱟᱹᱣᱟ, ᱚᱱᱟ ᱠᱷᱟᱹᱛᱤᱨ ᱠᱟᱹᱴᱤᱡ ᱞᱟᱹᱭ ᱦᱩᱭᱩᱜ ᱠᱟᱱᱟ ᱦᱟᱱᱛᱮ ᱱᱟᱛᱮ ᱠᱟᱛᱮ᱾ ᱢᱟᱱᱮ ᱥᱟᱹᱨᱤ ᱠᱟᱛᱷᱟᱧ ᱞᱟᱹᱭᱮᱜᱼᱟ, ᱥᱟᱨᱚ, ᱟᱢ ᱵᱩᱡᱷᱟᱹᱣ ᱢᱮ ᱠᱟᱛᱷᱟᱴᱟ᱾ ᱟᱪᱪᱷᱟ᱾ ᱡᱟᱦᱟᱸ ᱛᱤᱥᱤᱧ ᱧᱮᱞ ᱠᱮᱫ ᱢᱮᱭᱟ ᱥᱮ, ᱢᱟᱱᱮ ᱵᱚᱦᱚᱜ ᱜᱟᱭ ᱜᱟᱭ ᱟᱹᱪᱩᱨᱮᱱ ᱛᱤᱧᱟ᱾ ᱢᱟᱱᱮ ᱢᱤᱫᱴᱮᱱ ᱚᱢᱨᱩᱛᱟᱧᱡᱚᱱ ᱱᱚᱰᱮᱧ ᱜᱟᱥᱟᱣᱟ, ᱢᱟᱱᱮ ᱞᱚᱞᱚᱭᱮᱱ ᱛᱤᱧᱟ, ᱦᱟᱣᱮᱫ ᱮᱱᱟᱹᱧ, ᱞᱚᱞᱚᱭᱮᱱᱟᱹᱧ, ᱢᱟᱱᱮ ᱨᱩᱣᱟᱹ ᱩᱛᱟᱹᱨ ᱮᱱᱟᱹᱧ᱾ ᱟᱪᱪᱷᱟ᱾ ᱢᱟᱱᱮ ᱠᱩᱠᱢᱩ ᱛᱮ, ᱢᱟᱱᱮ ᱢᱤᱫ ᱫᱤᱱ, ᱢᱟᱱᱮ ᱧᱤᱫᱟᱹ ᱡᱟᱹᱯᱤᱫ ᱠᱩᱠᱢᱩ ᱨᱮ, ᱡᱟᱹᱯᱤᱫ ᱠᱮᱜ ᱟᱹᱧ ᱧᱤᱫᱟᱹ 10 ᱴᱟᱲᱟᱝ ᱠᱚᱥᱮᱱ, ᱟᱪᱪᱷᱟ᱾ ᱥᱮᱛᱟᱜ 6 ᱴᱟᱲᱟᱝ ᱠᱚᱥᱮᱱ ᱤᱧ ᱮᱵᱷᱮᱱ ᱮᱱᱟ, ᱵᱩᱡᱷᱟᱹᱣ ᱥᱮ? ᱢᱟᱱᱮ ᱚᱱᱟ ᱧᱤᱫᱟᱹ ᱵᱷᱤᱛᱤᱨ ᱨᱮ ᱯᱩᱱ ᱢᱚᱬᱮ ᱫᱷᱟᱣ ᱫᱚ ᱟᱢ ᱜᱤᱧ ᱧᱟᱢ ᱠᱟᱜ ᱢᱮᱭᱟ ᱠᱩᱠᱢᱩ ᱛᱮ᱾ ᱠᱩᱠᱢᱩ ᱛᱮ? ᱠᱩᱠᱢᱩ ᱛᱮ ᱯᱩᱨᱟᱹ, ᱢᱟᱱᱮ ᱟᱞᱟᱝ ᱵᱷᱤᱛᱤᱨ ᱨᱮ ᱱᱚᱝᱠᱟ ᱥᱤᱵᱤᱞ ᱥᱟᱹᱜᱟᱹᱭ ᱡᱚᱲᱟᱣ ᱟᱠᱟᱱᱟ, ᱢᱟᱱᱮ ᱚᱱᱟ ᱵᱟᱹᱧ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱟᱫᱚ ᱛᱮᱦᱮᱧ ᱤᱧᱟᱹᱜ ᱚᱱᱟ ᱢᱚᱱᱮ ᱨᱮᱱᱟᱜ ᱠᱟᱛᱷᱟᱧ ᱞᱟᱹᱭ ᱥᱚᱫᱚᱨ ᱠᱮᱫ᱾ ᱟᱫᱚ ᱟᱢ ᱪᱮᱫ ᱮᱢ ᱞᱟᱹᱭᱮᱫᱼᱟ ᱢᱟ, ᱟᱞᱟᱝ ᱵᱷᱤᱛᱤᱨ ᱨᱮ ᱱᱚᱣᱟ ᱡᱮ ᱥᱟᱹᱜᱟᱹᱭᱴᱟ, I love you ᱥᱟᱹᱜᱟᱹᱭ ᱚᱠᱟ, ᱚᱱᱟ ᱫᱚᱞᱟᱝ ᱫᱚᱦᱚᱭᱟ ᱥᱮ ᱟᱨ ᱪᱮᱫ ᱞᱟᱝ ᱪᱤᱠᱟᱹᱭᱟ ᱢᱟᱥᱮ? ᱠᱚᱝᱠᱟ ᱫᱟ, ᱤᱧ ᱢᱟ ᱛᱤᱥ ᱦᱚᱸ ᱚᱱᱟ ᱢᱮᱫ, ᱚᱱᱟ ᱱᱚᱡᱚᱨ ᱛᱮᱜᱮ ᱵᱟᱹᱧ ᱧᱮᱞ ᱟᱠᱟᱫ ᱢᱮᱭᱟ᱾ ᱢᱟᱱᱮ I love you ᱱᱚᱡᱚᱨ ᱛᱮ ᱵᱟᱢ ᱧᱮᱞ ᱠᱟᱫᱟ? ᱵᱟᱹᱧ ᱧᱮᱞ ᱟᱠᱟᱫ ᱢᱮᱭᱟ᱾ ᱢᱟᱱᱮ ᱤᱧ I love you ᱱᱚᱡᱚᱨ ᱛᱤᱧ ᱧᱮᱞᱮᱫ ᱢᱮᱭᱟ, ᱟᱢ I love you two ᱱᱚᱡᱚᱨ ᱛᱮ ᱧᱮᱞ ᱠᱟᱛᱷᱟ᱾ ᱵᱩᱡᱷᱟᱹᱣ ᱥᱮ? ᱢᱮᱱᱠᱷᱟᱱ ᱚᱱᱟ I love you two ᱱᱚᱡᱚᱨ ᱛᱮ ᱵᱟᱢ ᱧᱮᱞᱤᱧ ᱠᱟᱱᱟ᱾ ᱦᱮᱸ? ᱟᱪᱪᱷᱟ, ᱴᱷᱤᱠ ᱜᱮᱭᱟ᱾ ᱛᱚᱵᱮ ᱤᱧ ᱢᱟ ᱟᱭ ᱞᱟᱵᱷ ᱭᱩ ᱱᱚᱡᱚᱨ ᱛᱤᱧ ᱧᱮᱞᱮᱫ ᱢᱮᱭᱟ ᱡᱚᱠᱷᱚᱱ, ᱚᱱᱟ ᱠᱮᱱᱥᱮᱞ ᱵᱟᱝ ᱜᱟᱱᱚᱜᱼᱟ᱾ ᱟᱫᱚ? ᱢᱟᱱᱮ ᱢᱤᱫ ᱫᱷᱟᱣ ᱡᱚᱠᱷᱚᱱ ᱚᱱᱟ ᱢᱤᱫᱴᱮᱱ ᱢᱮᱢᱳᱨᱤ ᱨᱤᱧ ᱥᱮᱵᱷ ᱦᱩᱭ ᱠᱟᱜᱼᱟ, ᱚᱱᱟ ᱰᱤᱞᱤᱴ ᱦᱚᱸ ᱵᱟᱝ ᱜᱟᱱᱚᱜᱼᱟ, ᱵᱩᱡᱷᱟᱹᱣ ᱥᱮ? ᱟᱪᱪᱷᱟ᱾ ᱯᱷᱚᱨᱢᱟᱴ ᱢᱟᱨᱟᱣ ᱦᱚᱸ ᱵᱟᱝ ᱜᱟᱱᱚᱜᱼᱟ᱾ ᱠᱟᱛᱷᱟᱴᱟᱜ ᱦᱩᱭᱩᱜ ᱠᱟᱱᱟ, ᱟᱢ ᱜᱮ ᱟᱭ ᱞᱟᱵᱷ ᱭᱩ ᱴᱩ ᱱᱚᱡᱚᱨ ᱛᱮ ᱛᱤᱥᱮᱢ ᱧᱮᱞᱤᱧᱟ, ᱚᱱᱟ ᱠᱟᱛᱷᱟ ᱜᱮᱢ ᱞᱟᱹᱭ ᱥᱚᱫᱚᱨᱤᱧ ᱠᱷᱟᱱ ᱱᱟᱯᱟᱭ ᱠᱚᱜᱼᱟ᱾ ᱢᱟᱱᱮ ᱠᱟᱛᱷᱟᱴᱟᱜ ᱦᱩᱭᱩᱜ ᱠᱟᱱᱟ, ᱟᱫᱚ ᱧᱮᱞ ᱧᱚᱜᱤᱧ ᱠᱷᱟᱱ ᱫᱚ ᱟᱹᱰᱤ ᱱᱟᱯᱟᱭ ᱠᱚᱜᱼᱟ᱾ ᱡᱟᱦᱟᱸ ᱛᱤᱱᱟᱹᱜ ᱜᱮ ᱟᱢᱟᱜ ᱮᱴᱠᱮᱴᱚᱬᱮ ᱦᱩᱭᱩᱜᱼᱟ ᱥᱮ ᱱᱚᱣᱟ ᱠᱚᱞᱮᱡᱽ ᱨᱮ, ᱡᱷᱚᱛᱚ ᱤᱧ ᱱᱚᱜᱼᱚᱭ ᱱᱚᱝᱠᱟ, ᱢᱟᱱᱮ ᱱᱚᱜᱼᱚᱭ ᱱᱚᱝᱠᱟ ᱠᱟᱛᱮ ᱯᱩᱨᱟᱹᱧ ᱥᱚᱞᱵᱷ ᱜᱚᱫ ᱠᱟᱜᱼᱟ᱾ ᱟᱪᱪᱷᱟ᱾ ᱯᱩᱨᱟᱹ ᱟᱹᱰᱤ ᱫᱤᱞᱫᱟᱨ ᱠᱚᱲᱟ ᱠᱟᱹᱱᱟᱹᱧ, ᱵᱩᱡᱷᱟᱹᱣ᱾ ᱚᱱᱟ ᱠᱟᱛᱷᱟ ᱜᱮ ᱟᱫᱚ᱾ ᱟᱪᱪᱷᱟ, ᱴᱷᱤᱠ ᱜᱮᱭᱟ᱾ ᱟᱢ ᱱᱚᱣᱟ ᱠᱟᱛᱷᱟ ᱡᱚᱠᱷᱚᱱᱮᱢ ᱢᱮᱱ ᱠᱮᱫᱟ, ᱦᱳᱭ, ᱦᱳᱭ᱾ ᱛᱚᱵᱮ ᱤᱧ ᱚᱲᱟᱜ ᱤᱧ ᱪᱟᱞᱟᱣ ᱞᱮᱱ ᱜᱮ᱾ ᱚᱲᱟᱜ ᱮᱢ ᱪᱟᱞᱟᱜ᱾ ᱪᱤᱱᱛᱟᱹ ᱵᱟᱲᱟ ᱞᱟᱹᱜᱤᱫ᱾ ᱟᱪᱪᱷᱟ᱾ ᱤᱱᱟᱹ ᱯᱚᱨᱮᱧ ᱞᱟᱹᱭᱟᱢᱟ᱾ ᱤᱱᱟᱹ ᱯᱚᱨᱮᱢ ᱞᱟᱹᱭᱟᱹᱧᱟ? ᱟᱭ ᱞᱟᱵᱷ ᱭᱩ ᱴᱩᱢ ᱞᱟᱹᱭᱟ ᱦᱟᱸᱜ᱾ ᱟᱪᱪᱷᱟ, ᱴᱷᱤᱠ ᱜᱮᱭᱟ᱾ ᱦᱳᱭ, ᱚᱱᱟ ᱠᱟᱛᱷᱟ ᱜᱮ, ᱢᱟᱱᱮ ᱚᱲᱟᱜ ᱪᱟᱞᱟᱜ ᱢᱮ, ᱪᱤᱱᱛᱟᱹ ᱵᱟᱲᱟᱭ ᱢᱮ᱾ ᱟᱨ ᱜᱟᱯᱟ ᱥᱮᱛᱟᱜ ᱠᱤ ᱡᱟᱦᱟᱸ ᱛᱤᱥ ᱜᱮ ᱦᱟᱸᱜ ᱯᱷᱳᱱ ᱛᱮᱞᱟᱝ ᱨᱚᱯᱚᱲᱟ᱾ ᱡᱮ ᱚᱱᱟ ᱵᱟᱝᱟ, ᱱᱳ ᱡᱤᱱᱤᱥᱴᱟ ᱟᱞᱚᱢ ᱞᱟᱹᱭᱟ, ᱵᱩᱡᱷᱟᱹᱣ ᱥᱮ? ᱟᱪᱪᱷᱟ᱾ ᱟᱨ ᱵᱟᱝᱠᱷᱟᱱ ᱫᱚ ᱥᱟᱜᱟᱫ ᱫᱟᱨᱮᱢ ᱧᱮᱞ ᱠᱟᱜᱼᱟ, ᱥᱟᱜᱟᱫ ᱫᱟᱨᱮ? ᱠᱟᱹᱴᱤᱡ ᱠᱟᱹᱴᱤᱡᱟᱜ ᱥᱟᱜᱟᱫ ᱫᱟᱨᱮ᱾ ᱚᱱᱟ ᱠᱚᱨᱮ ᱤᱧ ᱫᱚ ᱦᱚᱴᱚᱜ ᱨᱮ ᱵᱟᱵᱮᱨ ᱮᱢ ᱠᱟᱛᱮ ᱥᱟᱜᱟᱫ ᱫᱟᱨᱮ ᱨᱮ ᱯᱩᱨᱟᱹᱧ ᱯᱟᱹᱥᱤ ᱜᱩᱡᱩᱜᱼᱟ᱾ ᱟᱪᱪᱷᱟ, ᱴᱷᱤᱠ ᱜᱮᱭᱟ, ᱚᱱᱟ ᱠᱚᱫᱚ ᱪᱮᱫ ᱦᱚᱸ ᱵᱟᱝ ᱦᱩᱭᱩᱜ ᱛᱟᱢᱟ᱾ ᱵᱟᱝ ᱦᱩᱭᱩᱜᱼᱟ᱾ ᱤᱧ ᱚᱲᱟᱜ ᱤᱧ ᱪᱟᱞᱟᱣ ᱞᱮᱱ ᱜᱮ, ᱪᱤᱱᱛᱟᱹ ᱵᱟᱲᱟ ᱠᱟᱛᱮ ᱞᱟᱹᱭᱟᱢᱟ᱾ ᱟᱹᱰᱤ ᱰᱮᱧᱡᱟᱨ, ᱤᱧ ᱫᱚ ᱟᱹᱰᱤ ᱰᱮᱧᱡᱟᱨ ᱞᱚᱵᱷᱚᱨ ᱠᱟᱹᱱᱟᱹᱧ, ᱵᱩᱡᱷᱟᱹᱣ᱾ ᱟᱪᱪᱷᱟ᱾ ᱚᱱᱟ ᱠᱷᱟᱹᱛᱤᱨ ᱚᱱᱟ ᱠᱚ ᱡᱮᱢᱚᱱ ᱵᱟᱝ ᱦᱩᱭᱩᱜ, ᱵᱟᱠᱷᱟᱡ ᱫᱚ ᱤᱧ ᱫᱚ ᱤᱧ ᱱᱤᱡᱮ ᱛᱮ ᱤᱧ ᱛᱮ ᱛᱷᱩ ᱠᱟᱛᱮ ᱨᱮᱦᱚᱸ ᱚᱱᱟ ᱛᱷᱩ ᱨᱮᱦᱚᱸᱧ ᱩᱱᱩᱢ ᱜᱚᱡ ᱥᱮᱱᱤᱧᱟ ᱤᱧ ᱫᱚ᱾ ᱦᱚᱸ, ᱦᱚᱸ, ᱚᱱᱟ ᱠᱚ ᱟᱞᱚ᱾ ᱚᱱᱟ ᱠᱚ ᱵᱟᱝᱟ ᱛᱚ? ᱴᱷᱤᱠ ᱜᱮᱭᱟ ᱛᱚᱵᱮ᱾ ᱢᱟ ᱛᱚᱵᱮ, ᱦᱮᱸ? ᱛᱚᱵᱮ ᱱᱤᱦᱟᱹᱛᱤ ᱚᱱᱮ ᱡᱟᱦᱟᱸ ᱠᱟᱛᱷᱟ ᱡᱟᱦᱟᱸ ᱨᱚᱯᱚᱲ ᱦᱩᱭᱱᱟ, ᱚᱲᱟᱜ ᱥᱮᱱ ᱠᱟᱛᱮ ᱟᱭ ᱞᱟᱵᱷ ᱭᱩ ᱴᱩ ᱥᱟᱹᱜᱟᱹᱭ ᱪᱤᱠᱟᱹ ᱛᱮᱞᱟᱝ ᱵᱮᱱᱟᱣᱟ, ᱚᱱᱟ ᱠᱟᱛᱷᱟ ᱠᱟᱹᱴᱤᱡ ᱦᱟᱸᱜ ᱞᱟᱹᱭ ᱥᱚᱫᱚᱨᱤᱧ ᱢᱮ᱾ ᱴᱷᱤᱠ ᱜᱮᱭᱟ᱾ ᱢᱟ, ᱦᱮᱸ, ᱱᱤᱦᱟᱹᱛᱤ, ᱦᱮᱸ? ᱦᱚᱸ, ᱢᱟ᱾ ᱢᱟ᱾ ᱢᱟ ᱛᱚᱵᱮ, ᱦᱮᱸ?